ᱜᱟᱯᱟ ᱫᱚ ᱵᱟᱹᱫᱽ ᱵᱤᱱ ᱪᱟᱞᱟᱜᱼᱟ ᱥᱮ ᱵᱟᱝ? ᱪᱟᱞᱟᱜ ᱜᱮᱭᱟᱞᱤᱧ᱾ ᱚ ᱦᱚᱸ, ᱵᱟᱠᱚ ᱫᱟᱞ ᱟᱵᱚᱱ ᱠᱟᱱᱟ ᱵᱟᱝ ᱢᱟ? ᱦᱮᱸ᱾ ᱟᱨ ᱛᱮᱦᱮᱧ ᱫᱚ ᱜᱟᱹᱰᱤ ᱵᱟᱭ ᱦᱮᱡ ᱞᱮᱱᱟ ᱥᱮ ᱦᱮᱡ ᱞᱮᱱᱟ? ᱱᱤᱛᱚᱜ ᱫᱚ ᱱᱟᱦᱟᱜ ᱛᱟᱵᱚ ᱪᱮᱫ ᱞᱮᱠᱟ ᱪᱚ ᱱᱟᱦᱟᱜ ᱞᱤᱧ ᱧᱮᱞᱚᱜ ᱠᱟᱱᱟ, ᱪᱮᱫᱟᱜ ᱥᱮ ᱪᱟᱸᱫᱚ ᱦᱚᱸᱭ ᱦᱟᱹᱥᱩᱨ ᱤᱫᱤᱜ ᱠᱟᱱᱟ ᱥᱮ, ᱢᱟᱱᱮ 4ᱴᱟ ᱯᱟᱠᱷᱟ ᱯᱟᱹᱠᱷᱤ ᱱᱟᱦᱟᱜ ᱦᱩᱭ ᱜᱚᱫᱚᱜ ᱠᱟᱱᱟ᱾ 4ᱴᱟ ᱫᱚ ᱟᱹᱣᱨᱤ ᱵᱟᱡᱟᱣ ᱩᱛᱟᱹᱨᱚᱜᱼᱟ, ᱟᱨ 20 ᱢᱤᱱᱤᱴ ᱯᱚᱨᱮ ᱠᱷᱟᱱ ᱜᱮ ᱱᱟᱦᱟᱜ 4ᱴᱟ ᱵᱟᱡᱟᱜᱼᱟ᱾ ᱟᱫᱚ ᱛᱟᱨᱟ ᱠᱚᱫᱚ ᱱᱟᱦᱟᱜ ᱱᱚᱛᱮ ᱱᱟᱦᱟᱜ ᱯᱩᱸᱰ ᱫᱷᱟᱨᱟ ᱢᱟᱨᱥᱟᱞ ᱫᱷᱟᱨᱟ ᱧᱮᱞᱚᱜ ᱠᱟᱱᱟ, ᱟᱨ ᱚᱠᱟ ᱠᱚᱪᱚ ᱱᱟᱦᱟᱜ ᱦᱮᱸᱫᱮ ᱜᱮ ᱱᱟᱦᱟᱜ ᱞᱮ ᱧᱮᱞᱚᱜ ᱠᱟᱱᱟ᱾ ᱟᱨ ᱴᱷᱤᱠ ᱜᱮᱭᱟ, ᱛᱚᱵᱮ ᱚᱱᱟ ᱠᱚᱫᱚ ᱡᱟᱦᱟᱸ ᱜᱚᱫ ᱟᱠᱟᱱ ᱜᱮ, ᱛᱮᱦᱮᱧ ᱱᱟᱦᱟᱜ ᱪᱮᱫ ᱠᱚ ᱱᱟᱦᱟᱜ ᱞᱮ ᱠᱟᱹᱢᱤ ᱠᱮᱜᱼᱟ, ᱚᱱᱟ ᱠᱟᱛᱷᱟ ᱠᱚᱜᱮ ᱱᱟᱦᱟᱜ ᱞᱤᱧ ᱞᱟᱹᱭ ᱧᱚᱜᱟ ᱱᱟᱦᱟᱜ᱾ ᱥᱟᱱᱟᱢ ᱵᱚᱭᱦᱟ ᱢᱤᱥᱨᱟ ᱠᱚᱴᱷᱮᱱ ᱞᱟᱥᱟᱬᱦᱮᱫ ᱜᱮ ᱜᱚᱰ ᱡᱚᱦᱟᱨ, ᱥᱟᱶᱛᱮ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱵᱟᱹᱫᱽ ᱥᱮᱫ ᱞᱮ ᱪᱟᱞᱟᱣ ᱞᱮᱱᱟ, ᱛᱚ ᱚᱱᱠᱟ ᱫᱚ ᱡᱚᱛᱚ ᱥᱚᱠᱲᱟ ᱦᱩᱲᱩ ᱠᱚ ᱱᱟᱦᱟᱜ ᱞᱮ ᱥᱟᱢᱴᱟᱣ ᱪᱟᱵᱟ ᱟᱠᱟᱜᱼᱟ, ᱟᱨ ᱫᱟᱞ ᱠᱚᱫᱚ ᱟᱹᱣᱨᱤ ᱞᱮ ᱫᱟᱞ ᱦᱩᱭᱟ᱾ ᱟᱥᱟ ᱞᱮᱫ ᱞᱮ ᱛᱟᱦᱮᱸ ᱡᱮ ᱵᱟᱝᱟ ᱛᱮᱦᱮᱧ ᱜᱮ ᱱᱟᱦᱟᱜ ᱦᱩᱱᱟᱹᱝ ᱞᱮ ᱫᱟᱞ ᱠᱮᱭᱟ, ᱟᱫᱚ ᱜᱟᱹᱰᱤ ᱞᱮ ᱛᱟᱺᱜᱤ ᱵᱟᱲᱟ ᱠᱮᱜᱼᱟ, ᱜᱟᱹᱰᱤ ᱦᱚᱸ ᱵᱟᱝ ᱦᱮᱡ ᱞᱮᱱᱛᱮ ᱟᱫᱚ ᱚᱲᱟᱜ ᱠᱚ ᱥᱮᱫ ᱞᱮ ᱦᱮᱡ ᱮᱱᱟ᱾ ᱟᱫᱚ ᱚᱲᱟᱜ ᱨᱮᱜᱮ ᱱᱟᱦᱟᱜ ᱱᱚᱣᱟ ᱠᱟᱛᱷᱟ ᱠᱚᱫᱚ ᱞᱮ ᱞᱟᱹᱭᱮᱜᱼᱟ᱾ ᱟᱨ ᱛᱮᱦᱮᱧ ᱫᱚ ᱱᱟᱦᱟᱜ ᱚᱱᱠᱟ ᱠᱷᱟᱥ ᱫᱚ ᱱᱟᱦᱟᱜ ᱪᱮᱫ ᱦᱚᱸ ᱚᱱᱠᱟ ᱫᱚ ᱵᱟᱹᱪᱩᱜ ᱟᱱᱟᱝ᱾ ᱟᱫᱚ ᱚᱱᱟ ᱠᱚ ᱱᱟᱦᱟᱜ ᱞᱮ ᱞᱟᱹᱭ ᱧᱚᱜ ᱟᱯᱮ ᱠᱟᱱᱟ ᱡᱮ ᱵᱟᱝᱟ ᱛᱮᱦᱮᱧ ᱪᱮᱫ ᱟᱯᱰᱮᱴ ᱞᱮ ᱮᱢᱟ ᱯᱮᱭᱟ᱾ ᱟᱫᱚ ᱚᱲᱟᱜ ᱨᱮᱜᱮ ᱱᱟᱦᱟᱜ ᱫᱩᱲᱩᱵ ᱠᱟᱛᱮ ᱛᱮᱦᱮᱧ ᱱᱟᱦᱟᱜ ᱞᱤᱧ ᱞᱟᱹᱭᱮᱜᱼᱟ᱾ ᱛᱚ ᱚᱱᱠᱟ ᱵᱟᱹᱫᱽ ᱠᱟᱹᱢᱤ ᱠᱚᱫᱚ ᱱᱟᱦᱟᱜ ᱞᱮ ᱪᱟᱵᱟ ᱞᱮᱠᱟ ᱞᱮ ᱪᱟᱵᱟ ᱡᱟᱣᱨᱟ ᱟᱠᱟᱜᱼᱟ, ᱠᱷᱟᱹᱞᱤ ᱫᱟᱫᱟᱞ ᱜᱮ ᱱᱟᱦᱟᱜ ᱢᱮᱱᱟᱜᱼᱟ᱾ ᱟᱨ ᱚᱱᱟ ᱞᱮ ᱫᱟᱞ ᱦᱩᱭ ᱞᱮᱠᱷᱟᱱ ᱫᱚ ᱱᱟᱦᱟᱜ ᱚᱱᱟ 2022 ᱨᱮᱭᱟᱜ ᱫᱚ ᱡᱚᱛᱚ ᱠᱟᱹᱢᱤ ᱞᱮ ᱪᱟᱵᱟ ᱠᱮᱜᱼᱟ ᱱᱟᱦᱟᱜ ᱵᱟᱹᱫᱽ ᱠᱟᱹᱢᱤ ᱠᱚᱫᱚ᱾ ᱵᱟᱝ? ᱪᱟᱵᱟ ᱠᱮᱜᱼᱟ ᱵᱚ? ᱦᱮᱸ᱾ ᱱᱤᱛᱚᱜ ᱪᱮᱫ ᱤᱧ ᱢᱮᱱᱟ? ᱪᱮᱫ ᱮᱢ ᱪᱤᱠᱟᱹᱭᱟ ᱱᱤᱛᱚᱜ? ᱪᱮᱫ ᱤᱧ ᱪᱤᱠᱟᱹᱭᱟ? ᱚᱞᱚᱜ ᱟᱹᱞᱤᱧ ᱱᱤᱛᱚᱜ ᱫᱚ᱾ ᱮᱱᱮᱡ ᱡᱚᱝ ᱫᱚ ᱵᱟᱭ ᱠᱟᱜ ᱟᱹᱧ, ᱦᱚᱲ ᱠᱚᱠᱚ ᱤᱫᱤᱭᱟ᱾ ᱦᱚᱸ᱾ ᱟᱨ ᱪᱮᱫ ᱠᱚᱵᱤᱱ ᱮᱱᱮᱡ ᱡᱚᱝᱟ? ᱚᱱᱟ ᱥᱮᱛᱟᱜ ᱥᱮᱛᱟᱜ ᱟᱹᱭᱩᱵ ᱞᱤᱧ ᱠᱷᱮᱞᱟ᱾ ᱱᱚᱛᱮ ᱠᱚᱭᱚᱜ ᱠᱟᱛᱮ ᱞᱟᱹᱭ ᱢᱮ, ᱱᱚᱛᱮ ᱠᱚᱭᱚᱜ ᱠᱟᱛᱮ᱾ ᱦᱮᱸ, ᱚᱱᱛᱮ ᱠᱚᱭᱚᱜ ᱠᱟᱛᱮ᱾ ᱦᱮᱸ᱾ ᱟᱹᱭᱩᱵᱚᱜ ᱠᱷᱟᱱ ᱵᱟᱹᱞᱤᱧ ᱮᱱᱮᱡ ᱡᱚᱝᱟ, ᱥᱮᱛᱟᱜ ᱠᱷᱟᱱ ᱞᱤᱧ ᱮᱱᱮᱡ ᱡᱚᱝᱟ᱾ ᱦᱮᱸ᱾ ᱟᱨ ᱤᱭᱟᱹ ᱫᱚ, ᱫᱟᱠᱟ ᱫᱚ ᱛᱤᱱ ᱨᱮᱵᱤᱱ ᱡᱚᱢᱟ ᱫᱟᱠᱟ? ᱫᱟᱠᱟ ᱵᱟᱹᱞᱤᱧ ᱡᱚᱢ ᱠᱟᱜ, ᱟᱹᱣᱨᱤ ᱞᱤᱧ ᱡᱚᱢ᱾ ᱫᱟᱠᱟ ᱡᱚᱢ ᱠᱟᱛᱮ ᱵᱤᱱ ᱚᱞᱚᱜᱼᱟ ᱥᱮ ᱨᱮᱸᱜᱮᱡ ᱛᱮᱜᱮ ᱵᱤᱱ ᱚᱞᱚᱜᱼᱟ? ᱨᱮᱸᱜᱮᱡ ᱛᱮᱫᱚ ᱵᱟᱝᱟ, ᱫᱟᱠᱟ ᱡᱚᱢ ᱛᱮ᱾ ᱫᱟᱠᱟ ᱡᱚᱢ ᱠᱟᱛᱮ ᱵᱤᱱ ᱚᱞᱚᱜᱼᱟ? ᱦᱳᱭ᱾ ᱚ ᱦᱚᱸ᱾ ᱜᱟᱯᱟ ᱫᱚ ᱵᱟᱹᱫᱽ ᱵᱤᱱ ᱪᱟᱞᱟᱜᱼᱟ ᱥᱮ ᱵᱟᱝ? ᱪᱟᱞᱟᱜ ᱜᱮᱭᱟᱞᱤᱧ᱾ ᱚ ᱦᱚᱸ, ᱵᱟᱠᱚ ᱫᱟᱞ ᱟᱵᱚᱱ ᱠᱟᱱᱟ ᱵᱟᱝ ᱢᱟ᱾ ᱦᱮᱸ᱾ ᱟᱨ ᱛᱮᱦᱮᱧ ᱫᱚ ᱜᱟᱹᱰᱤ ᱵᱟᱭ ᱦᱮᱡ ᱞᱮᱱᱟ ᱥᱮ ᱦᱮᱡ ᱞᱮᱱᱟ? ᱵᱟᱭ ᱦᱮᱡ ᱞᱮᱱᱟ᱾ ᱟᱨ ᱪᱮᱫ ᱠᱚᱢ ᱞᱟᱹᱭ ᱟᱠᱚᱣᱟ? ᱤᱱᱟᱹᱜ ᱜᱤᱧ ᱠᱷᱮᱞᱟ᱾ ᱤᱱᱟᱹᱜ ᱜᱮᱢ ᱞᱟᱹᱭ ᱟᱠᱚᱣᱟ? ᱦᱮᱸ᱾ ᱟᱨ ᱫᱤᱫᱤ ᱫᱚ ᱛᱤᱥ ᱵᱚ ᱟᱹᱜᱩᱭᱮᱭᱟ? ᱛᱤᱥ? ᱜᱟᱹᱰᱤ ᱢᱟ ᱠᱟᱹᱨᱩ ᱥᱮᱴᱮᱨ ᱞᱮᱱ ᱜᱮ, ᱟᱫᱚ ᱵᱚ ᱟᱹᱜᱩᱭᱟ᱾ ᱛᱤᱥ ᱵᱚ ᱟᱹᱜᱩᱭᱟ? ᱜᱟᱹᱰᱤ ᱢᱟ ᱥᱮᱴᱮᱨ ᱞᱮᱱ, ᱜᱟᱹᱰᱤ ᱢᱟ ᱥᱮᱴᱮᱨ ᱞᱮᱱ ᱜᱮ᱾ ᱜᱟᱹᱰᱤ ᱢᱟ ᱥᱮᱴᱮᱨ ᱞᱮᱱ ᱜᱮ, ᱟᱫᱚᱞᱮ ᱟᱹᱜᱩᱭᱟ᱾ ᱠᱟᱹᱲᱤ ᱢᱟ ᱫᱚ ᱵᱟᱝ, ᱠᱟᱹᱲᱤ ᱯᱩᱡᱟ᱾ ᱠᱟᱹᱲᱤ ᱯᱩᱡᱟ ᱥᱮᱴᱮᱨ ᱞᱮᱱ ᱜᱮ, ᱟᱫᱚᱞᱮ ᱟᱹᱜᱩᱭᱟ᱾ ᱠᱟᱹᱲᱤ ᱯᱩᱡᱟᱹ ᱫᱚ ᱯᱟᱨᱚᱢᱮᱱ ᱫᱚ, ᱱᱤᱛᱚᱜ ᱫᱚ ᱥᱟᱠᱨᱟᱛ ᱥᱮᱴᱮᱨᱚᱜ ᱠᱟᱱᱟ, ᱥᱟᱠᱨᱟᱛ ᱨᱮᱞᱮ ᱟᱹᱜᱩᱭᱟ᱾ ᱦᱚᱸ, ᱥᱟᱠᱨᱟᱛ ᱨᱮᱞᱮ ᱟᱹᱜᱩᱭᱟ ᱤᱧ ᱫᱤᱫᱤ, ᱚᱱᱠᱟ ᱢᱮ᱾ ᱥᱟᱠᱨᱟᱛ ᱨᱮᱞᱮ ᱤᱧ ᱫᱤᱫᱤ ᱞᱮ ᱟᱹᱜᱩᱭᱟ᱾ ᱦᱚᱸ᱾ ᱛᱟᱨᱯᱚᱨᱮ ᱤᱱᱟᱹᱜ ᱜᱤᱧ ᱞᱟᱹᱭᱟ᱾ ᱤᱱᱟᱹᱜ ᱜᱮᱢ ᱞᱟᱹᱭᱟ? ᱟᱫᱚ ᱱᱚᱜᱼᱚ ᱱᱚᱝᱠᱟ ᱱᱟᱦᱟᱜ ᱱᱩᱠᱤᱱ ᱜᱤᱫᱽᱨᱟᱹᱣᱟᱜ ᱠᱟᱛᱷᱟ ᱠᱚᱦᱚᱸ ᱵᱚ ᱟᱸᱡᱚᱢ ᱵᱟᱲᱟ ᱧᱚᱜ ᱠᱮᱫ ᱜᱮᱭᱟ ᱱᱟᱦᱟᱜ, ᱡᱟᱦᱟᱸ ᱛᱤᱱᱟᱹᱜ ᱠᱤᱱ ᱞᱟᱹᱭ ᱠᱮᱜᱼᱟ, ᱪᱮᱫ ᱠᱚᱠᱤᱱ ᱪᱤᱠᱟᱹᱭᱟ ᱢᱮᱱᱛᱮ ᱱᱚᱜ, ᱮᱱᱮᱡ ᱡᱚᱝᱟ ᱠᱤᱱ ᱟᱨ ᱵᱟᱠᱷᱟᱱ ᱠᱤᱱ ᱚᱞᱚᱜᱼᱟ᱾ ᱟᱨ ᱢᱟᱨᱟᱝ ᱠᱩᱲᱤ ᱜᱤᱫᱽᱨᱟᱹ ᱱᱟᱦᱟᱜ ᱥᱟᱠᱨᱟᱛ ᱨᱮᱞᱮ ᱟᱹᱜᱩᱭᱮᱭᱟ ᱪᱮ ᱵᱟᱞᱮ ᱟᱹᱜᱩᱭᱮᱭᱟ, ᱛᱚ ᱦᱩᱰᱤᱧ ᱠᱩᱲᱤ ᱜᱤᱫᱽᱨᱟᱹ ᱢᱮᱱᱮᱫᱼᱟ ᱱᱟᱦᱟᱜ ᱥᱟᱠᱨᱟᱛ ᱨᱮᱞᱮ ᱟᱹᱜᱩᱭᱮᱭᱟ ᱱᱟᱦᱟᱜ᱾ ᱢᱟᱨᱟᱝ ᱠᱩᱲᱤ ᱜᱤᱫᱽᱨᱟᱹ ᱦᱚᱸ ᱡᱟᱦᱟᱸ ᱜᱮ ᱦᱳᱥᱴᱮᱞ ᱱᱟᱦᱟᱜ ᱞᱮ ᱵᱷᱚᱨᱛᱤ ᱟᱠᱟᱫᱮᱭᱟ᱾ ᱟᱫᱚ ᱛᱮᱦᱮᱧᱟᱜ ᱵᱷᱤᱰᱤᱭᱳ ᱠᱚᱫᱚ ᱱᱟᱦᱟᱜ ᱚᱠᱚᱭ ᱚᱠᱟ ᱞᱮᱠᱟ ᱱᱟᱦᱟᱜ ᱵᱚ ᱵᱩᱡᱷᱟᱹᱣ ᱠᱮᱜᱼᱟ, ᱱᱤᱦᱟᱹᱛᱤ ᱡᱚᱛᱚ ᱦᱚᱲ ᱛᱮᱜᱮ ᱱᱟᱦᱟᱜ ᱵᱚ ᱥᱟᱞᱟ ᱜᱚᱴᱟᱭᱟ᱾ ᱪᱮᱱᱮᱞ ᱨᱮ ᱡᱩᱫᱤ ᱱᱟᱦᱟᱜ ᱵᱚ ᱱᱟᱣᱟ ᱜᱮᱭᱟ, ᱮᱱᱠᱷᱟᱱ ᱫᱚᱵᱚ ᱥᱟᱵᱥᱠᱨᱟᱭᱤᱵᱽ ᱧᱚᱜ ᱠᱟᱜᱼᱟ᱾ ᱵᱷᱤᱰᱤᱭᱳ ᱡᱩᱫᱤ ᱱᱟᱦᱟᱜ ᱵᱮᱥ ᱵᱚ ᱵᱩᱡᱷᱟᱹᱣᱟ, ᱮᱱᱠᱷᱟᱱ ᱫᱚ ᱜᱟᱛᱮ ᱠᱚᱴᱷᱮᱱ ᱵᱚ ᱥᱮᱭᱟᱨ ᱧᱚᱜ ᱠᱟᱜᱼᱟ᱾ ᱟᱨ ᱛᱮᱦᱮᱧᱟᱜ ᱵᱷᱤᱰᱤᱭᱳ ᱫᱚ ᱱᱟᱦᱟᱜ ᱱᱚᱜᱼᱚ ᱱᱚᱝᱠᱟ ᱱᱚᱰᱮ ᱜᱮ ᱱᱟᱦᱟᱜ ᱤᱧ ᱢᱩᱪᱟᱹᱫᱮᱜᱼᱟ᱾ ᱧᱟᱯᱟᱢ ᱵᱚᱱ ᱱᱟᱦᱟᱜ ᱫᱚᱥᱟᱨ ᱦᱤᱞᱳᱜ ᱫᱚᱥᱟᱨ ᱵᱷᱤᱰᱤᱭᱳ ᱨᱮ, ᱪᱮᱫ ᱵᱷᱤᱰᱤᱭᱳ ᱟᱹᱜᱩ ᱠᱟᱛᱮ ᱱᱟᱦᱟᱜ ᱞᱤᱧ ᱦᱤᱡᱩᱜ ᱠᱟᱱᱟ᱾ ᱢᱟ ᱛᱚᱵᱮ, ᱡᱚᱦᱟᱨ ᱜᱮ᱾